ᱯᱚᱱᱚᱛ ᱥᱮᱢᱞᱮᱫ ᱨᱮᱱ ᱠᱟᱹᱢᱤᱭᱟᱹ ᱠᱚ, ᱟᱨᱦᱚᱸ ᱵᱤᱵᱷᱤᱱᱱᱚ ᱡᱮᱞᱟ ᱠᱷᱚᱱ ᱦᱮᱡ ᱟᱠᱟᱱ ᱯᱟᱨᱥᱮᱛ ᱥᱩᱛᱨᱮᱛ, ᱜᱚᱜᱚ ᱵᱟᱵᱟ, ᱵᱚᱭᱦᱟ ᱢᱤᱥᱨᱟ, ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱱᱚᱣᱟᱧ ᱞᱟᱹᱭ ᱥᱚᱫᱚᱨ ᱟᱵᱚᱱ ᱠᱟᱱᱟ᱾ ᱟᱞᱮ ᱫᱚᱠᱠᱷᱤᱱ ᱫᱤᱱᱟᱡᱽᱯᱩᱨ ᱡᱮᱞᱟ ᱢᱤᱫᱴᱮᱱ ᱯᱨᱟᱱᱛᱤᱠ ᱡᱮᱞᱟ, ᱚᱸᱰᱮ ᱠᱷᱚᱡ ᱯᱨᱚᱛᱤ ᱵᱚᱪᱷᱚᱨ ᱜᱮ ᱱᱚᱰᱮᱱᱟᱜ ᱱᱚᱣᱟ ᱵᱤᱠᱠᱷᱳᱵᱷ ᱥᱚᱢᱟᱵᱮᱥ ᱨᱮ ᱞᱮ ᱦᱮᱡ ᱥᱮᱴᱮᱨᱚᱜ ᱠᱟᱱᱟ᱾ ᱱᱮᱥ ᱫᱚ ᱚᱱᱟ ᱞᱮᱠᱟ ᱵᱷᱟᱵᱮ ᱞᱮ ᱟᱹᱰᱤ ᱫᱚᱢᱮᱞ ᱫᱚ ᱵᱟᱞᱮ ᱡᱟᱣᱨᱟ ᱫᱟᱲᱮ ᱠᱟᱣᱫᱟ, ᱠᱟᱨᱚᱱ ᱡᱚᱛᱚ ᱜᱮᱵᱚ ᱵᱟᱰᱟᱭᱟ ᱟᱞᱮ ᱩᱛᱛᱚᱨ ᱵᱚᱝᱜᱚ ᱨᱮ ᱵᱷᱚᱭᱟᱵᱚᱦᱚ ᱠᱤᱪᱷᱩ ᱫᱤᱱ ᱞᱟᱦᱟ ᱨᱮᱜᱮ ᱰᱩᱵᱟᱹᱭᱮᱱᱟᱞᱮ᱾ ᱰᱩᱵᱟᱹ ᱞᱮᱠᱟᱛᱮ ᱟᱹᱰᱤ ᱟᱭᱢᱟ ᱠᱷᱚᱭ ᱠᱷᱚᱛᱤ, ᱟᱹᱰᱤ ᱪᱟᱨᱤᱫᱤᱠᱮ ᱠᱷᱚᱵᱚᱨ ᱠᱚ ᱯᱟᱥᱱᱟᱣ ᱠᱟᱛᱮ ᱦᱚᱸ ᱫᱚᱢᱮᱞ ᱫᱚ ᱵᱟᱞᱮ ᱡᱟᱣᱨᱟ ᱫᱟᱲᱮ ᱠᱟᱫᱟ᱾ ᱵᱟᱰᱟᱭᱚᱜ ᱠᱟᱱᱟ ᱡᱮ ᱟᱵᱚ ᱱᱚᱰᱮ ᱯᱨᱚᱛᱤ ᱵᱚᱪᱷᱚᱨ ᱵᱚ ᱡᱟᱣᱨᱟᱜ ᱠᱟᱱᱟ ᱡᱮ ᱯᱚᱥᱪᱤᱢ ᱵᱟᱝᱞᱟ ᱨᱮ ᱟᱵᱚ ᱟᱥᱮᱠᱟ ᱦᱚᱦᱚ ᱛᱮ ᱡᱮ ᱛᱤᱦᱤᱧ ᱠᱷᱚᱡ 14 ᱵᱚᱪᱷᱚᱨ ᱞᱟᱦᱟᱨᱮ ᱡᱮ ᱚᱞᱪᱤᱠᱤ ᱛᱮ ᱟᱵᱚᱣᱟᱜ ᱚᱞᱚᱜ ᱯᱟᱲᱦᱟᱜ ᱪᱟᱹᱞᱩᱜ ᱢᱟ, ᱯᱨᱟᱭᱢᱟᱨᱤ ᱠᱷᱚᱡ ᱵᱤᱥᱥᱚᱵᱤᱫᱽᱫᱟᱞᱚᱭ ᱫᱷᱟᱹᱵᱤᱡ᱾ ᱱᱤᱭᱟᱹ ᱟᱱᱫᱳᱞᱚᱱ ᱫᱤᱨᱜᱷᱚᱫᱤᱱ ᱫᱷᱚᱨᱮ ᱠᱷᱚᱡ ᱯᱚᱱᱚᱛ ᱥᱮᱢᱞᱮᱫ ᱨᱮ ᱠᱚᱨᱟᱣ ᱟᱹᱜᱩᱭᱮᱫᱟ ᱮᱵᱚᱝ ᱧᱟᱢ ᱦᱚᱸᱵᱚ ᱧᱟᱢ ᱟᱹᱜᱩ ᱟᱠᱟᱫᱟ᱾ ᱚᱱᱟ ᱞᱮᱠᱟᱛᱮ ᱱᱚᱣᱟ ᱫᱚᱠᱠᱷᱤᱱ ᱵᱚᱝᱜᱚ ᱨᱮᱫᱚ ᱟᱹᱰᱤ ᱟᱭᱢᱟ ᱜᱟᱱ ᱥᱠᱩᱞ ᱠᱚᱞᱮᱡᱽ ᱡᱚᱛᱚ ᱨᱮᱜᱮ ᱟᱹᱰᱤ ᱚᱞᱚᱜ ᱯᱟᱲᱦᱟᱜ ᱪᱟᱹᱞᱩ ᱟᱠᱟᱱᱟ, ᱠᱤᱱᱛᱩ ᱚᱱᱟ ᱞᱮᱠᱟ ᱧᱮᱞ ᱞᱮᱠᱷᱟᱱ ᱟᱞᱮ ᱩᱛᱛᱚᱨ ᱵᱚᱝᱜᱚ ᱨᱮ ᱟᱭᱢᱟ ᱱᱤᱛ ᱦᱚᱸᱞᱮ ᱛᱟᱭᱚᱢ ᱨᱮᱜᱮ ᱢᱮᱱᱟᱜ ᱞᱮᱭᱟ᱾ ᱟᱞᱮ ᱚᱸᱰᱮ ᱱᱤᱛ ᱦᱚᱸ ᱯᱨᱟᱭᱢᱟᱨᱤ ᱵᱟ ᱦᱟᱭ ᱥᱠᱩᱞ ᱵᱟ ᱠᱳᱱᱳ ᱵᱤᱥᱥᱚᱵᱤᱫᱽᱫᱟᱞᱚᱭ ᱵᱟ ᱠᱚᱞᱮᱡᱽ ᱨᱮ ᱱᱤᱛ ᱦᱚᱸ ᱚᱞᱪᱤᱠᱤ ᱛᱮ ᱥᱮᱨᱚᱠᱚᱢ ᱵᱷᱟᱵᱮ ᱚᱞᱚᱜ ᱯᱟᱲᱦᱟᱜ ᱫᱚ ᱵᱟᱝ ᱜᱮ ᱪᱟᱹᱞᱩ ᱟᱠᱟᱱᱟ᱾ ᱟᱹᱰᱤ ᱫᱩᱠ ᱨᱮᱱᱟᱜ ᱠᱟᱛᱷᱟ, ᱟᱞᱮ ᱟᱭᱢᱟ ᱟᱭᱢᱟ ᱱᱚᱣᱟ ᱟᱥᱮᱠᱟ ᱥᱮᱢᱞᱮᱫ ᱦᱚᱛᱮᱛᱮ ᱞᱮ ᱫᱟᱹᱵᱤᱭᱮᱫᱟ, ᱰᱤᱢᱟᱱᱰ ᱫᱟᱞᱮ, ᱟᱱᱫᱳᱞᱚᱱ ᱫᱟᱞᱮ, ᱱᱤᱛ ᱦᱚᱸ ᱥᱮᱨᱚᱠᱚᱢ ᱵᱷᱟᱵᱮ ᱠᱤᱱᱛᱩ ᱠᱟᱹᱢᱤ ᱫᱚ ᱟᱞᱮ ᱵᱟᱞᱮ ᱦᱟᱢᱮᱴ ᱫᱟᱲᱮ ᱠᱟᱣᱫᱟ᱾ ᱧᱮᱞᱚᱜ ᱠᱟᱱᱟ ᱡᱮ ᱱᱤᱭᱟᱹ ᱞᱟᱦᱟᱨᱮ ᱵᱤᱵᱷᱤᱱᱱᱚ ᱨᱚᱠᱚᱢ ᱡᱮ ᱥᱚᱨᱠᱟᱨᱤᱭᱟᱜ ᱡᱮ ᱠᱟᱛᱷᱟ ᱞᱮᱠᱟᱛᱮ ᱡᱮ ᱚᱞᱪᱤᱠᱤ ᱯᱨᱟᱭᱢᱟᱨᱤ ᱨᱮ ᱪᱟᱹᱞᱩᱭᱟ, ᱚᱱᱟ ᱞᱮᱠᱟ ᱟᱞᱮ ᱨᱮᱱ ᱱᱤᱭᱟᱹ ᱞᱟᱦᱟ ᱨᱮᱱᱟᱜ ᱡᱚᱠᱷᱚᱱ ᱮᱯᱚᱭᱮᱱᱴᱢᱮᱱᱴ ᱦᱩᱭᱩᱜᱼᱟ, ᱩᱱ ᱡᱚᱠᱷᱚᱡ ᱰᱤᱯᱤᱮᱥᱥᱤ ᱪᱮᱭᱟᱨᱢᱮᱱ ᱩᱱᱤ ᱞᱮ ᱵᱟᱲᱟᱭ ᱦᱚᱪᱚ ᱠᱮᱫᱮᱭᱟ ᱡᱮ ᱟᱢ ᱱᱚᱣᱟ ᱡᱮᱞᱟ ᱡᱮᱞᱟ ᱨᱮ ᱛᱤᱱᱟᱹᱜ ᱜᱟᱱ ᱵᱷᱮᱠᱮᱱᱥᱤᱢ ᱛᱮᱭᱟᱨ ᱮᱫᱟ᱾ ᱩᱱᱤ ᱵᱟᱲᱟᱭ ᱡᱮ 34ᱴᱤ ᱵᱷᱮᱠᱮᱱᱥᱤ ᱛᱟᱦᱮᱸ ᱠᱟᱱᱟ ᱩᱱ ᱚᱠᱛᱮ᱾ ᱧᱮᱞ ᱠᱮᱫᱟᱞᱮ, ᱛᱟᱦᱞᱮ ᱟᱹᱰᱤ 34ᱴᱤ ᱵᱷᱮᱠᱮᱱᱥᱤ ᱠᱷᱟᱱ ᱟᱞᱮ 34ᱴᱤ ᱥᱮᱢᱞᱮᱫ ᱨᱮᱱ ᱠᱚᱲᱟ ᱜᱮ ᱥᱮᱢᱞᱮᱫ ᱟᱥᱮᱠᱟ ᱫᱚᱨᱚᱫᱤᱭᱟᱹ ᱵᱟ ᱥᱟᱱᱛᱟᱲᱤ ᱢᱟᱫᱽᱫᱷᱚᱢ ᱛᱮ 34ᱴᱤ ᱢᱟᱪᱮᱫ ᱠᱚ ᱵᱟᱦᱟᱞᱚᱜ ᱠᱟᱱᱟ᱾ ᱟᱨᱦᱚᱸ ᱮᱢᱱᱤ ᱢᱟ ᱡᱮᱜᱩᱞᱳ ᱴᱨᱟᱭᱵᱟᱞ ᱨᱤᱡᱟᱨᱵᱷᱮᱥᱚᱱ ᱨᱮᱢᱟ ᱠᱚ ᱧᱟᱢ ᱜᱮᱭᱟ᱾ ᱟᱫᱚ ᱢᱩᱪᱟᱹᱫ ᱨᱮᱞᱮ ᱧᱮᱞ ᱠᱮᱫᱟ ᱢᱟᱛᱨᱚ ᱢᱤᱫ ᱡᱚᱱ ᱢᱟᱪᱮᱫ ᱠᱚ ᱮᱢᱟᱣᱟᱫᱮᱭᱟ ᱪᱟᱹᱠᱨᱤ, ᱟᱨ ᱵᱟᱹᱠᱤ ᱫᱚᱠᱚ ᱢᱮᱱ ᱠᱮᱫᱟ ᱡᱮ ᱚᱠᱚᱭ ᱜᱮ ᱵᱟᱹᱱᱩᱜ ᱠᱚᱣᱟ, ᱚᱱᱠᱟ ᱞᱮᱠᱟ ᱢᱟᱪᱮᱫ ᱜᱮ ᱵᱟᱠᱚ ᱵᱟᱦᱟᱞ ᱠᱟᱱᱛᱮ ᱱᱚᱣᱟ ᱵᱟᱞᱮ ᱦᱟᱛᱟᱣ ᱫᱟᱲᱮᱭᱟᱜ ᱠᱚᱣᱟ᱾ ᱱᱚᱣᱟ ᱫᱚ ᱧᱮᱞᱚᱜ ᱠᱟᱱᱟ᱾ ᱟᱨᱦᱚᱸ ᱱᱚᱜᱼᱚᱭ ᱡᱮ 2017 ᱥᱟᱞ ᱱᱤᱭᱟᱹ ᱨᱮᱦᱚᱸ ᱨᱤᱠᱨᱩᱴᱢᱮᱱᱴ ᱦᱩᱭᱱᱟ, ᱱᱤᱭᱟᱹ ᱨᱮᱦᱚᱸ ᱞᱮ ᱮᱲᱮᱭᱮᱱᱟ᱾ ᱵᱟᱨ ᱵᱟᱨ ᱢᱚᱱᱛᱨᱤ ᱴᱷᱮᱱ ᱞᱮ ᱪᱟᱞᱟᱣ ᱞᱮᱱᱟ, ᱢᱚᱱᱛᱨᱤ ᱴᱷᱮᱱ ᱥᱟᱛ ᱫᱚᱯᱷᱟ ᱫᱟᱹᱵᱤ ᱞᱮ ᱥᱮᱴᱮᱨ ᱞᱮᱫᱟ᱾ ᱩᱱᱤ ᱦᱚᱸᱭ ᱠᱟᱛᱷᱟᱣᱟᱫ ᱞᱮ ᱛᱟᱦᱮᱱᱟ ᱡᱮ ᱦᱮᱸ, ᱱᱮᱥ ᱫᱚ ᱦᱟᱸᱜ 43ᱴᱤ ᱵᱷᱮᱠᱮᱱᱥᱤ ᱢᱮᱱᱟᱜᱼᱟ, ᱱᱤᱭᱟᱹ ᱱᱮᱥ ᱫᱚ ᱯᱮ ᱧᱟᱢ ᱛᱮ ᱯᱮ ᱧᱟᱢ ᱜᱮᱭᱟ᱾ ᱡᱚᱠᱷᱚᱱ ᱮᱯᱚᱭᱮᱱᱴᱢᱮᱱᱴ ᱦᱩᱭᱱᱟ, ᱨᱮᱡᱟᱞᱴ ᱯᱟᱵᱽᱞᱤᱥ ᱮᱱᱟ, ᱢᱤᱫᱴᱮᱱ ᱦᱚᱸ ᱵᱟᱝ᱾ ᱟᱫᱚ ᱚᱱᱟ ᱜᱮᱞᱮ ᱢᱮᱱᱟ ᱡᱮ ᱫᱚᱠᱠᱷᱤᱱ ᱫᱤᱱᱟᱡᱽᱯᱩᱨ ᱡᱮᱞᱟ ᱟᱹᱰᱤ ᱜᱮᱞᱮ ᱢᱤᱫ ᱥᱮᱫ ᱨᱮᱞᱮ ᱛᱟᱭᱚᱢ ᱛᱟᱭᱚᱢ ᱨᱮᱜᱮ ᱞᱮ ᱪᱟᱞᱟᱜ ᱠᱟᱱᱟ, ᱠᱤᱱᱛᱩ ᱟᱞᱮᱭᱟᱜ ᱞᱟᱹᱲᱦᱟᱹᱭ ᱫᱚ ᱠᱤᱱᱛᱩ ᱡᱚᱛᱚ ᱨᱮᱜᱮ ᱞᱮ ᱡᱟᱹᱨᱤ ᱫᱚᱦᱚ ᱠᱟᱜᱼᱟ᱾ ᱱᱤᱛ ᱦᱚᱸ ᱠᱤᱱᱛᱩ ᱮᱲᱮ ᱟᱨ ᱮᱲᱮ ᱨᱮᱜᱮ ᱞᱮ ᱛᱟᱦᱮᱱ ᱠᱟᱱᱟ᱾ ᱱᱚᱣᱟ ᱞᱮᱠᱟᱛᱤᱧ ᱢᱮᱱᱟ ᱡᱮ ᱯᱚᱱᱚᱛ ᱥᱮᱢᱞᱮᱫ ᱠᱷᱚᱱ ᱟᱞᱮ ᱫᱚᱠᱠᱷᱤᱱ ᱫᱤᱱᱟᱡᱽᱯᱩᱨ ᱡᱮᱞᱟ ᱥᱮᱫ ᱛᱷᱚᱲᱟ ᱜᱟᱱ ᱠᱚᱭᱚᱜ ᱢᱟᱨᱥᱟᱞ ᱞᱟᱹᱜᱤᱫ ᱛᱮ ᱟᱞᱮ ᱡᱟᱦᱟᱸ ᱛᱮ ᱟᱨᱚ ᱢᱮᱱᱟ ᱟᱨ ᱟᱞᱚ ᱞᱮ ᱮᱲᱮᱜ ᱢᱟ᱾ ᱟᱨ ᱡᱮᱴᱟ ᱱᱤᱛ ᱦᱚᱸ ᱯᱨᱟᱭᱢᱟᱨᱤ ᱨᱮ ᱵᱟ ᱦᱟᱭ ᱥᱠᱩᱞ ᱨᱮ ᱵᱟ ᱠᱚᱞᱮᱡᱽ ᱨᱮᱦᱚᱸ ᱱᱤᱛ ᱦᱚᱸ ᱠᱤᱱᱛᱩ ᱚᱞᱪᱤᱠᱤ ᱞᱮᱠᱟᱛᱮ ᱟᱹᱰᱤ ᱚᱞᱚᱜ ᱯᱟᱲᱦᱟᱜ ᱪᱟᱹᱞᱩ ᱨᱮᱱᱟᱜ ᱱᱤᱛ ᱯᱚᱨᱡᱚᱱᱛᱚ ᱠᱤᱱᱛᱩ ᱥᱚᱨᱠᱟᱨᱟᱜ ᱠᱳᱱᱳ ᱨᱚᱠᱚᱢ ᱵᱷᱟᱵᱮ ᱪᱮᱫ ᱜᱮ ᱵᱟᱭ ᱦᱩᱫᱤᱥ ᱟᱞᱮ ᱠᱟᱱᱟ᱾ ᱫᱟᱹᱵᱤ ᱫᱚ ᱮᱠᱮᱨ ᱯᱚᱨ ᱮᱠ ᱞᱮ ᱠᱩᱨᱩᱢᱩᱴᱩᱭᱮᱫᱟ᱾ ᱥᱮᱠᱮᱱᱰᱟᱨᱤ ᱰᱤᱟᱭ, ᱯᱨᱟᱭᱢᱟᱨᱤ ᱰᱤᱟᱭ, ᱪᱮᱭᱟᱨᱢᱮᱱ ᱡᱚᱛᱚ ᱦᱚᱲ ᱴᱷᱮᱱ ᱧᱟᱯᱟᱢ ᱠᱟᱛᱮ ᱠᱷᱟᱹᱞᱤ ᱮᱲᱮ ᱟᱨ ᱮᱲᱮ ᱨᱮᱜᱮ ᱞᱮ ᱛᱟᱦᱮᱱ ᱠᱟᱱᱟ᱾ ᱠᱷᱩᱵ ᱫᱩᱠ ᱨᱮᱱᱟᱜ ᱠᱟᱛᱷᱟ, ᱱᱤᱛᱚᱜ ᱡᱮ ᱩᱛᱛᱚᱨ ᱵᱚᱝᱜᱚ ᱨᱮ ᱟᱨᱦᱚᱸ ᱡᱮ ᱯᱮᱭᱟ ᱤᱭᱩᱱᱤᱵᱷᱟᱨᱥᱤᱴᱤ ᱢᱮᱱᱟᱜᱼᱟ, ᱩᱛᱛᱚᱨ ᱵᱚᱝᱜᱚ ᱤᱭᱩᱱᱤᱵᱷᱟᱨᱥᱤᱴᱤ, ᱨᱟᱭᱜᱚᱸᱡᱽ ᱤᱭᱩᱱᱤᱵᱷᱟᱨᱥᱤᱴᱤ, ᱜᱳᱨ ᱵᱚᱝᱜᱚ ᱤᱭᱩᱱᱤᱵᱷᱟᱨᱥᱤᱴᱤ, ᱚᱱᱟ ᱠᱚ ᱤᱭᱩᱱᱤᱵᱷᱟᱨᱥᱤᱴᱤ ᱨᱮᱦᱚᱸ ᱱᱤᱛ ᱦᱚᱸ ᱠᱤᱱᱛᱩ ᱚᱞᱪᱤᱠᱤ ᱛᱮ ᱚᱞᱚᱜ ᱯᱟᱲᱦᱟᱜ ᱱᱤᱛ ᱦᱚᱸ ᱟᱹᱣᱨᱤ ᱪᱟᱹᱞᱩᱜᱼᱟ᱾ ᱱᱚᱣᱟ ᱞᱮᱠᱟᱛᱤᱧ ᱢᱮᱱᱟ ᱡᱮ ᱯᱚᱱᱚᱛ ᱥᱮᱢᱞᱮᱫᱟᱜ ᱜᱚᱲᱚ ᱟᱞᱮ ᱠᱟᱹᱴᱤᱡ ᱡᱟᱹᱨᱩᱲ ᱠᱟᱱᱟ, ᱡᱮ ᱟᱞᱮ ᱱᱚᱝᱠᱟ ᱠᱟᱹᱢᱤ ᱦᱚᱨᱟ ᱞᱮ ᱥᱟᱵᱟ, ᱡᱟᱛᱮ ᱥᱟᱢᱟᱝ ᱫᱤᱱ ᱨᱮ ᱡᱮᱨᱚᱠᱚᱢ ᱫᱚᱠᱠᱷᱤᱱ ᱵᱚᱝᱜᱚ ᱨᱮ ᱟᱴᱴᱤ ᱤᱭᱩᱱᱤᱵᱷᱟᱨᱥᱤᱴᱤ ᱨᱮ ᱚᱞᱪᱤᱠᱤ ᱢᱟᱫᱽᱫᱷᱚᱢ ᱛᱮᱜᱮ ᱥᱟᱱᱛᱟᱲᱤ ᱢᱟᱫᱽᱫᱷᱚᱢ, ᱢᱟᱱᱮ ᱚᱞᱪᱤᱠᱤ ᱥᱠᱨᱤᱯᱴ ᱥᱟᱱᱛᱟᱲᱤ ᱢᱟᱫᱽᱫᱷᱚᱢ ᱛᱮ ᱡᱮᱨᱚᱠᱚᱢ ᱚᱞᱚᱜ ᱯᱟᱲᱦᱟᱜ ᱪᱟᱹᱞᱩ ᱠᱟᱱᱟ, ᱚᱱᱠᱟ ᱜᱮ ᱩᱛᱛᱚᱨ ᱵᱚᱝᱜᱚ ᱨᱮ ᱟᱞᱮ ᱡᱮ ᱟᱯᱮᱭᱟᱜ ᱜᱚᱲᱚ ᱛᱮ ᱟᱨᱦᱚᱸ ᱞᱮ, ᱟᱞᱮ ᱠᱚᱨᱮᱱ ᱟᱭᱢᱟ ᱜᱮ ᱢᱮᱱᱟᱜ ᱠᱚᱣᱟ ᱚᱱᱚᱞᱤᱭᱟᱹ, ᱚᱱᱠᱟ ᱠᱚ ᱪᱮᱥᱴᱟ ᱠᱩᱨᱩᱢᱩᱴᱩᱭᱮᱫᱟ, ᱠᱤᱱᱛᱩ ᱥᱮᱨᱚᱠᱚᱢ ᱯᱚᱨᱤᱵᱮᱥ ᱯᱚᱨᱤᱠᱟᱴᱷᱟᱢᱳ ᱵᱟᱝ ᱧᱟᱢ ᱛᱮ ᱵᱟᱝᱞᱮ ᱞᱟᱦᱟ ᱫᱟᱲᱮᱭᱟᱜ ᱠᱟᱱᱟ᱾ ᱫᱩᱠ ᱨᱮᱱᱟᱜ ᱠᱟᱛᱷᱟ, ᱱᱤᱭᱟᱹ ᱞᱟᱦᱟ ᱵᱟᱨ ᱵᱟᱨ ᱱᱚᱜᱼᱚᱭ ᱡᱮ ᱡᱚᱠᱷᱚᱱ 2017 ᱨᱮ ᱯᱨᱟᱭᱢᱟᱨᱤ ᱨᱤᱠᱨᱩᱴᱢᱮᱱᱴ ᱡᱚᱠᱷᱚᱱ ᱵᱟᱭ ᱮᱢᱟᱜ ᱞᱮᱭᱟ, ᱛᱟᱭᱚᱢ ᱫᱟᱨᱟᱢ ᱟᱞᱮ ᱚᱱᱟ ᱮᱞᱟᱠᱟ ᱨᱮᱱ ᱜᱮ ᱢᱟᱱᱚᱱᱤᱭᱚ ᱢᱚᱱᱛᱨᱤ ᱵᱟᱪᱩ ᱦᱟᱸᱥᱫᱟ, ᱩᱱᱤ ᱥᱚᱸᱜᱮ ᱞᱮ ᱧᱟᱯᱟᱢ ᱵᱟᱲᱟ ᱞᱮᱱᱟ᱾ ᱩᱱᱤ ᱢᱮᱛᱟᱣᱟᱫ ᱞᱮ ᱠᱟᱱᱟ, ᱱᱤᱛ ᱫᱚ ᱱᱚᱜᱼᱚᱭ ᱚᱱᱟ ᱢᱟ ᱡᱟᱜᱮ ᱦᱩᱭ ᱵᱟᱲᱟᱭᱮᱱ, ᱢᱟ ᱱᱤᱛᱚᱝ ᱫᱚ ᱟᱯᱮ ᱛᱤᱱᱟᱹᱜ ᱜᱟᱱ ᱚᱞᱪᱤᱠᱤ ᱨᱮ ᱢᱟᱪᱮᱫ ᱠᱚ ᱵᱟᱦᱟᱞ ᱠᱟᱱᱟ, ᱚᱱᱠᱟᱱᱟᱜ ᱨᱤᱯᱳᱨᱴ ᱮᱢᱟ ᱞᱮᱯᱮ᱾ ᱨᱤᱯᱳᱨᱴ ᱮᱢᱟ ᱞᱮ, ᱟᱞᱮ ᱥᱚᱨᱠᱟᱨ ᱴᱷᱮᱱ ᱤᱧ ᱯᱞᱮᱥᱟ, ᱚᱱᱟ ᱞᱮᱠᱟᱛᱮ ᱠᱤᱪᱷᱩᱧ ᱧᱮᱞᱟ᱾ ᱟᱫᱚ ᱚᱱᱟ ᱢᱟ ᱱᱤᱛᱚᱝ ᱧᱮᱞᱚᱜ ᱠᱟᱱ, ᱱᱚᱜᱼᱚᱭ ᱥᱟᱢᱟᱝ ᱨᱮ ᱯᱚᱧᱪᱟᱭᱮᱛ ᱨᱮ ᱤᱞᱮᱠᱥᱚᱱ ᱢᱮᱱᱟᱜᱼᱟ, ᱚᱱᱟ ᱢᱟ ᱮᱲᱮ ᱥᱮ ᱪᱮᱫ ᱯᱟᱪᱮᱫ, ᱱᱚᱣᱟ ᱠᱤᱱᱛᱩ ᱟᱵᱚᱣᱟᱜ ᱯᱚᱱᱚᱛ ᱥᱮᱢᱞᱮᱫ ᱦᱚᱛᱮᱛᱮ ᱟᱞᱮ ᱜᱚᱲᱚ ᱜᱚᱯᱚᱲᱚ ᱫᱚᱨᱠᱟᱨ ᱢᱮᱱᱟᱜᱼᱟ᱾ ᱡᱳᱨᱟᱞᱳ ᱟᱱᱫᱳᱞᱚᱱ ᱵᱟᱝᱠᱷᱟᱱ ᱦᱚᱭᱛᱳ ᱵᱟᱝ ᱧᱟᱢᱚᱜᱼᱟ᱾ ᱱᱤᱛᱚᱝ ᱟᱨᱦᱚᱸ ᱤᱧᱟᱹᱜ ᱢᱚᱱ ᱚᱠᱛᱚ ᱨᱮᱱᱟᱜ ᱠᱟᱛᱷᱟ ᱡᱮ ᱧᱮᱞ ᱫᱟ, ᱱᱤᱭᱟᱹ ᱞᱟᱦᱟ ᱦᱚᱸ ᱡᱮ ᱨᱟᱭᱜᱚᱸᱡᱽ ᱨᱮᱦᱚᱸ ᱟᱹᱰᱤ ᱢᱟᱨᱟᱝ ᱢᱤᱫᱴᱮᱱ ᱟᱱᱫᱳᱞᱚᱱ ᱦᱩᱭ ᱞᱮᱱᱟ, ᱚᱱᱟ ᱞᱮᱠᱟ ᱟᱞᱮ ᱦᱚᱸ ᱫᱚᱠᱠᱷᱤᱱ ᱫᱤᱱᱟᱡᱽᱯᱩᱨ ᱟᱱᱫᱳᱞᱚᱱ ᱠᱮᱫᱟ, ᱚᱱᱟ ᱟᱱᱫᱳᱞᱚᱱ ᱨᱮ ᱥᱮᱴᱮᱨ ᱞᱮᱱᱟ᱾ ᱚᱸᱰᱮ ᱰᱤᱮᱢ ᱴᱷᱮᱱ ᱞᱮ ᱫᱩᱲᱩᱵ ᱞᱮᱱᱟ, ᱫᱩᱲᱩᱵ ᱠᱟᱛᱮ ᱚᱱᱮᱠᱴᱟ ᱜᱮ ᱦᱮᱸ ᱥᱟᱦᱟᱣ ᱠᱟᱜ ᱞᱮ, ᱟᱞᱮ ᱢᱮᱱ ᱦᱮᱸ, ᱫᱚᱠᱠᱷᱤᱱ ᱫᱤᱱᱟᱡᱽᱯᱩᱨ ᱱᱚᱰᱮᱱ ᱜᱮ ᱥᱟᱱᱛᱟᱲ ᱢᱮᱱᱟᱜ ᱠᱚᱣᱟ, ᱟᱹᱰᱤ ᱠᱚ ᱵᱤᱵᱷᱤᱱᱱᱚ ᱨᱚᱠᱚᱢ ᱵᱤᱵᱷᱤᱱᱱᱚ ᱥᱚᱢᱚᱭ ᱨᱮᱠᱚ ᱱᱟᱦᱟᱪᱟᱨ ᱵᱟ ᱵᱤᱵᱷᱤᱱᱱᱚ ᱨᱚᱠᱚᱢ ᱠᱟᱹᱢᱤ ᱨᱮᱠᱚ ᱦᱤᱡᱩᱜ ᱠᱟᱱᱟ, ᱮᱲᱮᱜ ᱠᱟᱱᱟ ᱠᱚ᱾ ᱛᱚ ᱩᱱᱠᱩ ᱦᱚᱸᱠᱚ ᱦᱮᱸ ᱥᱮᱞᱮᱫ ᱠᱟᱱᱟ᱾ ᱟᱨᱦᱚᱸ ᱫᱚᱥᱟᱨ ᱫᱚᱧ ᱢᱮᱱᱟ ᱡᱮ ᱱᱤᱛ ᱦᱚᱸ ᱧᱮᱞᱚᱜ ᱠᱟᱱᱟ, ᱱᱚᱜᱼᱚᱭ ᱠᱤᱪᱷᱩ ᱫᱤᱱ ᱞᱟᱦᱟᱨᱮ ᱢᱤᱫᱽᱱᱟᱯᱩᱨ ᱨᱮ ᱮᱠᱞᱚᱵᱽᱵᱚ ᱥᱠᱩᱞ ᱨᱮ ᱡᱟᱦᱟᱸ ᱟᱵᱚ ᱢᱟᱹᱭ ᱵᱤᱴᱤ ᱛᱟᱠᱚ ᱪᱮᱛᱟᱱ ᱨᱮ ᱡᱟᱦᱟᱸ ᱱᱟᱦᱟᱪᱟᱨ ᱪᱟᱞᱟᱣᱮᱱ, ᱚᱱᱠᱟᱜᱮ ᱠᱤᱪᱷᱩ ᱫᱤᱱ ᱞᱟᱦᱟᱨᱮ, ᱢᱤᱫ ᱵᱚᱪᱷᱚᱨ ᱜᱟᱱ ᱞᱟᱦᱟᱨᱮ ᱫᱚᱠᱠᱷᱤᱱ ᱫᱤᱱᱟᱡᱽᱯᱩᱨ ᱨᱮ ᱦᱤᱞᱤ ᱵᱞᱚᱠ ᱚᱱᱛᱚᱨᱜᱚᱛᱚ ᱛᱤᱭᱳᱨ ᱨᱮ ᱢᱤᱫᱴᱮᱱ ᱮᱱᱡᱤᱳ ᱢᱤᱫᱴᱮᱱ ᱠᱩᱲᱤ ᱜᱤᱫᱽᱨᱟᱹ ᱜᱮ ᱚᱱᱠᱟ ᱦᱳᱥᱴᱮᱞ ᱨᱮ ᱪᱟᱞᱟᱣ ᱮᱫᱟ, ᱚᱱᱟ ᱪᱮᱛᱟᱱ ᱨᱮ ᱟᱹᱰᱤ ᱟᱸᱴ ᱠᱩᱲᱤ ᱜᱤᱫᱽᱨᱟᱹ ᱪᱮᱛᱟᱱ ᱨᱮ ᱟᱹᱰᱤ ᱨᱮᱯᱤᱥ ᱠᱟᱹᱢᱤ ᱦᱩᱭ ᱦᱚᱪᱚ ᱞᱮᱫᱟ᱾ ᱚᱱᱟ ᱞᱮᱠᱟᱛᱮ ᱯᱩᱞᱤᱥ ᱯᱨᱚᱥᱟᱥᱚᱱ ᱡᱚᱛᱚ ᱨᱚᱠᱚᱢ ᱯᱟᱹᱴᱤ ᱴᱟᱹᱴᱤ ᱠᱷᱚᱱ ᱠᱚ ᱪᱟᱞᱟᱣ ᱞᱮᱱᱟ, ᱠᱤᱱᱛᱩ ᱯᱨᱚᱥᱟᱥᱚᱱ ᱡᱮᱦᱮᱛᱩ ᱴᱟᱠᱟ ᱟᱞᱟ ᱦᱚᱲ, ᱴᱟᱠᱟ ᱯᱚᱭᱥᱟ ᱤᱭᱟᱹ ᱦᱟᱢᱮᱴ ᱠᱟᱛᱮ ᱞᱟᱹᱜᱤᱫ ᱛᱮ ᱩᱱᱤ ᱫᱚ ᱥᱟᱵ ᱞᱮᱠᱟ ᱠᱳᱱᱳ ᱨᱚᱠᱚᱢ ᱠᱩᱨᱩᱢᱩᱴᱩ ᱵᱟᱹᱱᱩᱜᱼᱟ᱾ ᱟᱫᱚ ᱚᱱᱟ ᱡᱚᱠᱷᱚᱱ ᱠᱷᱚᱵᱚᱨ ᱟᱞᱮ ᱴᱷᱮᱱ ᱦᱮᱡ ᱮᱱᱟ, ᱡᱮᱞᱟ ᱯᱟᱦᱴᱟ ᱠᱷᱚᱱ ᱡᱚᱠᱷᱚᱱ ᱟᱥᱮᱠᱟ ᱮᱠᱮᱵᱟᱨᱮ ᱰᱮᱯᱩᱴᱮᱥᱚᱱ ᱵᱤᱰᱤᱳ ᱛᱷᱟᱱᱟ ᱨᱮᱱ ᱟᱭᱥᱤ ᱪᱟᱞᱟᱣ ᱦᱩᱭᱱᱟ, ᱦᱚᱲᱟᱜ ᱡᱟᱣᱨᱟ, ᱦᱚᱲᱟᱜ ᱫᱟᱹᱵᱤ ᱟᱸᱡᱚᱢ ᱠᱟᱛᱮ ᱥᱮᱥ ᱢᱩᱦᱩᱨᱛᱮ ᱯᱚᱨᱮᱨ ᱫᱤᱱ ᱜᱮ ᱩᱱᱤ ᱚᱠᱚᱭ ᱫᱚ ᱨᱮᱯᱤᱥᱴ ᱠᱟᱱᱟᱭ, ᱩᱱᱤ ᱥᱮ ᱟᱥᱟᱱᱥᱳᱞ ᱠᱷᱚᱱ ᱠᱚ ᱥᱟᱵ ᱤᱫᱤ ᱠᱮᱫᱮᱭᱟ᱾ ᱛᱚ ᱱᱚᱜᱼᱚ ᱱᱚᱝᱠᱟ ᱜᱮ ᱞᱟᱹᱲᱦᱟᱹᱭ ᱫᱚ ᱟᱞᱮ ᱫᱚ ᱡᱟᱹᱨᱤ ᱞᱮ ᱫᱚᱦᱚ ᱟᱠᱟᱫ᱾ ᱟᱫᱚ ᱚᱱᱟ ᱠᱷᱚᱱ ᱜᱮ ᱡᱮᱦᱮᱛᱩ ᱮᱠᱮᱨ ᱯᱚᱨ ᱮᱠ ᱤᱭᱩᱱᱤᱵᱷᱟᱨᱥᱤᱴᱤ, ᱠᱚᱞᱮᱡᱽ, ᱱᱚᱣᱟ ᱠᱚᱨᱮ ᱡᱮ ᱠᱟᱹᱢᱤ ᱠᱚ ᱵᱟᱝ ᱦᱩᱭᱩᱜ ᱠᱟᱱ, ᱟᱭᱢᱟ ᱟᱭᱢᱟ ᱢᱟᱪᱮᱫ ᱠᱚ ᱵᱟᱦᱟᱞ ᱠᱟᱱ ᱛᱟᱞᱮᱭᱟ, ᱠᱤᱱᱛᱩ ᱵᱟᱝ ᱜᱮ ᱠᱟᱹᱢᱤ ᱠᱚ ᱵᱟᱝ ᱧᱟᱢᱟ, ᱢᱚᱱ ᱵᱟᱹᱲᱤᱡ ᱠᱚ ᱵᱟᱹᱲᱤᱡᱚᱜ ᱠᱟᱱ ᱛᱟᱞᱮᱭᱟ᱾ ᱱᱚᱜᱼᱚ ᱱᱚᱣᱟ ᱠᱚ ᱞᱟᱹᱜᱤᱫ ᱛᱮ ᱢᱟᱡᱷᱮ ᱢᱟᱡᱷᱮ ᱩᱛᱛᱚᱨ ᱵᱚᱝᱜᱚ ᱥᱮᱫ ᱠᱚᱨᱮ ᱢᱤᱴᱤᱝ ᱴᱤᱴᱤᱝ ᱠᱚ ᱦᱚᱦᱚ ᱞᱮᱠᱷᱟᱡ ᱟᱨᱦᱚᱸ ᱟᱭᱢᱟ ᱫᱚ ᱜᱟᱞᱢᱟᱨᱟᱣ ᱚᱸᱰᱮ ᱠᱚ ᱟᱭᱢᱟ ᱠᱚ ᱠᱟᱹᱢᱤᱭᱟᱹ ᱠᱚ ᱢᱮᱱᱟᱜ ᱠᱚᱣᱟ, ᱠᱤᱪᱷᱩ ᱢᱟᱨᱮ ᱠᱟᱹᱢᱤᱭᱟᱹ ᱠᱚ ᱰᱷᱤᱞᱟᱹ ᱰᱷᱟᱞᱟᱣ ᱟᱠᱟᱫ ᱛᱮ ᱡᱮᱞᱟ ᱨᱮᱱᱟᱜ ᱛᱷᱚᱲᱟ ᱠᱟᱹᱢᱤ ᱠᱚ ᱠᱷᱟᱢᱛᱤ ᱢᱮᱱᱟᱜ ᱛᱟᱞᱮ ᱜᱮᱭᱟ᱾ ᱟᱫᱚ ᱞᱮ ᱟᱥᱚᱜ ᱠᱟᱱᱟ ᱱᱤᱭᱟᱹ ᱥᱟᱢᱟᱝ ᱠᱟᱱ ᱫᱤᱱ ᱨᱮ ᱟᱨᱦᱚᱸ ᱟᱞᱮ ᱵᱷᱩᱞ ᱛᱨᱩᱴᱤ ᱥᱩᱫᱷᱟᱹᱣ ᱠᱟᱛᱮ ᱡᱮ ᱯᱚᱱᱚᱛ ᱨᱮᱱᱟᱜ ᱡᱮᱨᱚᱠᱚᱢ ᱱᱤᱨᱫᱮᱥ, ᱚᱱᱟ ᱞᱮᱠᱟᱛᱮ ᱚᱞᱪᱤᱠᱤ ᱵᱟ ᱥᱟᱹᱨᱤ ᱫᱷᱚᱨᱚᱢ ᱨᱮᱱᱟᱜ ᱡᱮ ᱠᱟᱛᱷᱟ ᱟᱨᱦᱚᱸ ᱯᱟᱥᱱᱟᱣ ᱟᱵᱚ ᱪᱮᱫ ᱞᱮᱠᱟ ᱛᱮᱵᱚ ᱠᱩᱨᱩᱢᱩᱴᱩ ᱫᱟᱲᱮᱭᱟᱜᱼᱟ, ᱟᱵᱚᱨᱮᱱ ᱥᱚᱢᱟᱡᱽ ᱨᱮᱱ ᱦᱚᱲ ᱵᱚ ᱪᱤᱠᱟᱹ ᱛᱮᱵᱚ ᱞᱟᱦᱟ ᱵᱚ ᱟᱹᱜᱩ ᱫᱟᱲᱮᱭᱟᱠᱚᱣᱟ, ᱱᱚᱣᱟ ᱟᱥ ᱫᱚᱦᱚ ᱠᱟᱛᱮ ᱯᱚᱱᱚᱛ ᱥᱮᱢᱞᱮᱫ ᱨᱮᱱ ᱟᱨᱦᱚᱸ ᱱᱚᱣᱟ ᱫᱤᱱ ᱱᱚᱣᱟ ᱵᱤᱠᱠᱷᱳᱵᱷ ᱥᱚᱢᱟᱵᱮᱥ ᱨᱮ ᱡᱚᱛᱚ ᱡᱟᱦᱟᱸ ᱠᱚ ᱜᱚᱜᱚ ᱵᱟᱵᱟ ᱵᱚᱭᱦᱟ ᱢᱤᱥᱨᱟ ᱡᱟᱦᱟᱸ ᱠᱚ ᱦᱮᱡ ᱥᱮᱞᱮᱫ ᱟᱠᱟᱱ ᱡᱚᱛᱚ ᱠᱚᱜᱮ ᱤᱧᱟᱹᱜ ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱤᱧᱟᱹᱜ ᱠᱟᱹᱴᱤᱡ ᱜᱟᱞᱢᱟᱨᱟᱣ ᱫᱚᱧ ᱢᱩᱪᱟᱹᱫ ᱠᱮᱫᱟ᱾ ᱢᱟᱫᱷᱚᱵ ᱢᱩᱨᱢᱩ, ᱡᱚᱭᱮᱱᱴ ᱥᱮᱠᱨᱮᱴᱟᱨᱤ, ᱫᱚᱠᱠᱷᱤᱱ ᱫᱤᱱᱟᱡᱽᱯᱩᱨ ᱰᱤᱥᱴᱨᱤᱠᱴ, ᱟᱹᱰᱤ ᱥᱟᱭ ᱥᱟᱭ ᱥᱟᱨᱦᱟᱣ᱾ ᱢᱮᱱᱠᱷᱟᱱ ᱫᱚᱠᱠᱷᱤᱱ ᱫᱤᱱᱟᱡᱽᱯᱩᱨ ᱞᱟᱹᱜᱤᱫ ᱢᱤᱫᱴᱟᱝ ᱥᱟᱸᱫᱮᱥ᱾ ᱟᱹᱰᱤ ᱞᱚᱜᱚᱱ ᱵᱟᱹᱵᱩ, ᱟᱯᱮ ᱫᱚ ᱣᱟᱨᱠᱟᱨ ᱣᱟᱨᱠᱥᱚᱯ, ᱠᱟᱹᱢᱤᱭᱟᱹ ᱛᱟᱞᱢᱟ ᱟᱹᱰᱤ ᱛᱟᱲᱟᱛᱟᱲᱤ ᱥᱟᱯᱲᱟᱣ ᱛᱟᱵᱚᱱ ᱯᱮ᱾ ᱚᱱᱟ ᱞᱟᱹᱜᱤᱫ ᱟᱞᱮ ᱦᱮᱰ ᱚᱯᱷᱤᱥ ᱠᱷᱚᱱ ᱛᱮᱭᱟᱨ ᱜᱮ ᱢᱮᱱᱟᱜ ᱞᱮᱭᱟ᱾ ᱟᱨ ᱢᱤᱫᱴᱟᱝ ᱫᱩᱠ ᱨᱮᱭᱟᱜ ᱠᱟᱛᱷᱟ ᱫᱚ, ᱱᱚᱨᱛᱷ ᱵᱮᱝᱜᱚᱞ ᱤᱭᱩᱱᱤᱵᱷᱟᱨᱥᱤᱴᱤ ᱨᱮ ᱤᱧ ᱰᱮᱯᱩᱴᱮᱥᱚᱱ ᱮᱢ ᱤᱧ ᱪᱟᱞᱟᱣ ᱞᱮᱱᱟ ᱥᱤᱞᱤᱜᱩᱲᱤ ᱱᱚᱨᱛᱷ ᱵᱮᱝᱜᱚᱞ ᱤᱭᱩᱱᱤᱵᱷᱟᱨᱥᱤᱴᱤ ᱨᱮ, ᱫᱟᱨᱡᱤᱞᱤᱝ ᱡᱮᱞᱟ ᱠᱚᱢᱤᱴᱤ ᱟᱛᱮᱫ, ᱚᱱᱟ ᱱᱚᱨᱛᱷ ᱵᱮᱝᱜᱚᱞ ᱨᱮᱱ ᱡᱚᱛᱚ ᱜᱩᱞᱟᱹ ᱠᱟᱹᱢᱤᱭᱟᱹ ᱠᱚ ᱛᱟᱦᱮᱸ ᱠᱟᱱᱟ, ᱩᱱᱠᱩ ᱠᱚ ᱟᱛᱮᱫ ᱱᱚᱨᱛᱷ ᱵᱮᱝᱜᱚᱞ ᱤᱭᱩᱱᱤᱵᱷᱟᱨᱥᱤᱴᱤ ᱨᱮ ᱰᱮᱯᱩᱴᱮᱥᱚᱱ ᱮᱢ ᱦᱩᱭ ᱠᱟᱱᱟ᱾ ᱦᱮᱰ ᱚᱯᱷᱤᱥ ᱠᱷᱚᱱ ᱤᱧ ᱛᱟᱦᱮᱸ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ, ᱟᱹᱰᱤ ᱪᱮᱨᱦᱟ, ᱟᱹᱰᱤ ᱱᱟᱯᱟᱭ ᱜᱟᱞᱢᱟᱨᱟᱣ ᱦᱩᱭ ᱞᱮᱱᱟ᱾ ᱤᱱᱟᱹ ᱛᱟᱭᱱᱚᱢ ᱜᱮ ᱠᱟᱞᱤᱯᱚᱫᱚ ᱜᱷᱳᱥ, ᱡᱟᱦᱟᱸ ᱫᱚ ᱵᱟᱜᱰᱚᱜᱨᱟ ᱩᱰᱟᱹᱱ ᱜᱟᱹᱰᱤ ᱦᱤᱡᱩᱜᱼᱟ, ᱨᱟᱠᱟᱵᱼᱟ, ᱟᱬᱜᱚᱱᱟ, ᱚᱱᱟ ᱵᱟᱜᱰᱚᱜᱨᱟ ᱠᱚᱞᱮᱡᱽ ᱨᱮ, ᱠᱟᱞᱤᱯᱚᱫᱚ ᱜᱷᱳᱥ ᱠᱚᱞᱮᱡᱽ, ᱚᱱᱟ ᱠᱚᱞᱮᱡᱽ ᱨᱮᱦᱚᱸ ᱰᱮᱯᱩᱴᱮᱥᱚᱱ ᱮᱢ ᱦᱩᱭ ᱠᱟᱱᱟ᱾ ᱢᱮᱱᱠᱷᱟᱱ ᱰᱮᱯᱩᱴᱮᱥᱚᱱ ᱮᱢ ᱠᱟᱛᱮ ᱫᱚ ᱵᱟᱝ ᱜᱟᱱᱚᱜᱼᱟ ᱵᱷᱟᱹᱭ, ᱱᱚᱣᱟ ᱫᱚ ᱯᱷᱚᱞᱳ ᱟᱯ ᱦᱩᱭᱩᱜᱼᱟ, ᱢᱟᱱᱮ ᱛᱩᱱᱠᱷᱤ ᱛᱚᱞᱟᱥ ᱨᱮ ᱛᱟᱦᱮᱱ ᱦᱩᱭᱩᱜᱼᱟ᱾ ᱫᱤᱱ ᱦᱤᱞᱳᱜ ᱵᱟᱥᱟᱝ ᱛᱚᱣᱟ ᱞᱮᱠᱟ ᱦᱤᱨᱤᱭᱟᱠᱚ ᱦᱩᱭᱩᱜᱼᱟ ᱚᱯᱷᱤᱥᱟᱨ ᱠᱚ᱾ ᱟᱵᱚ ᱫᱚ ᱪᱮᱨᱦᱟ ᱧᱮᱞ ᱠᱟᱛᱮ ᱫᱚ ᱵᱟᱠᱚ ᱮᱢ ᱠᱟᱫ ᱵᱚᱱᱟ᱾ ᱟᱨ ᱢᱟᱨᱮ ᱠᱟᱹᱢᱤᱭᱟᱹ ᱠᱚᱣᱟᱜ ᱠᱟᱛᱷᱟ ᱠᱚ ᱡᱟᱦᱟᱸ ᱠᱚ ᱢᱚᱫᱚᱱ ᱵᱟᱹᱵᱩᱭ ᱞᱟᱹᱭ ᱠᱮᱫ ᱛᱟᱵᱚᱱ, ᱪᱮᱫ ᱠᱚ ᱩᱥᱟᱹᱫ ᱮᱱᱟ? ᱪᱮᱫ ᱦᱚᱛᱮᱡ ᱛᱮ, ᱚᱠᱟ ᱴᱷᱮᱱ ᱠᱚ ᱩᱥᱟᱹᱫ ᱟᱠᱟᱱ ᱛᱟᱵᱚᱱᱟ? ᱛᱟᱦᱞᱮ ᱠᱤ ᱠᱚ ᱦᱟᱲᱟᱢ ᱟᱠᱟᱱᱟ? ᱱᱩᱠᱩ ᱠᱤ ᱥᱟᱶᱛᱟ ᱨᱮᱭᱟᱜ ᱠᱟᱛᱷᱟ ᱫᱚ ᱵᱟᱠᱚ ᱩᱭᱦᱟᱹᱨ ᱮᱫᱟ? ᱡᱟᱦᱟᱸᱭ ᱜᱩᱨᱩ ᱜᱚᱢᱠᱮ ᱚᱞ ᱪᱤᱠᱤ ᱱᱚᱨᱛᱷ ᱵᱮᱝᱜᱚᱞ ᱨᱮᱠᱚ ᱯᱟᱥᱱᱟᱣ ᱠᱮᱫ, ᱪᱮᱫᱟᱜ ᱮᱴᱟᱜ ᱥᱮᱫ ᱠᱚ ᱢᱚᱲᱦᱟᱜ ᱠᱟᱱ ᱛᱟᱵᱚᱱᱟ? ᱱᱚᱣᱟ ᱫᱚ ᱟᱵᱚ ᱜᱤᱫᱽᱨᱟᱹ ᱠᱚ ᱡᱟᱦᱟᱸᱭ ᱩᱱᱠᱩ ᱠᱷᱚᱱ ᱵᱚᱱ ᱠᱟᱹᱴᱤᱡ ᱜᱮᱭᱟ, ᱱᱚᱣᱟ ᱵᱚᱱ ᱩᱭᱦᱟᱹᱨ ᱵᱷᱟᱵᱽᱱᱟᱭ ᱢᱟ᱾ ᱩᱱᱠᱩ ᱤᱧ ᱫᱩᱧ ᱢᱚᱱᱮᱭᱟ, ᱚᱲᱟᱜ ᱨᱮᱱ ᱟᱯᱟᱛ ᱡᱩᱫᱤ ᱢᱟᱹᱱ ᱵᱟᱢ ᱮᱢᱟᱭ, ᱟᱛᱳ ᱨᱮᱱ ᱢᱟᱹᱡᱷᱤ ᱵᱟᱵᱟ ᱡᱩᱫᱤ ᱢᱟᱹᱱ ᱵᱟᱢ ᱮᱢᱟᱭ, ᱫᱤᱥᱚᱢ ᱦᱚᱲ ᱢᱟᱹᱱ ᱮᱢ ᱠᱟᱛᱮ ᱫᱚ ᱞᱟᱵᱷ ᱵᱟᱹᱱᱩᱜᱼᱟ ᱵᱷᱟᱹᱭ᱾ ᱚᱱᱟ ᱦᱚᱛᱮᱡ ᱛᱮ ᱢᱟᱨᱮ ᱠᱟᱹᱢᱤᱭᱟᱹ ᱠᱚ ᱴᱷᱮᱱ ᱤᱧᱟᱹᱜ ᱟᱨᱫᱟᱥ ᱟᱨ ᱱᱟᱣᱟ ᱜᱤᱫᱽᱨᱟᱹ ᱠᱚ ᱴᱷᱮᱱ ᱤᱧᱟᱹᱜ ᱱᱮᱦᱚᱨ ᱡᱮ ᱥᱮᱬᱟ ᱦᱚᱲ ᱡᱟᱦᱟᱸᱭ ᱟᱹᱭᱩᱨᱤᱭᱟᱹ ᱠᱚᱠᱚ ᱛᱟᱦᱮᱸ ᱠᱟᱱᱟ, ᱩᱱᱠᱩ ᱢᱟᱹᱱ ᱵᱚᱱ ᱮᱢᱟ ᱠᱚᱢᱟ᱾ ᱴᱷᱤᱠ ᱡᱚᱛᱷᱟᱛ ᱢᱟᱹᱱ ᱡᱩᱫᱤ ᱵᱚᱱ ᱮᱢᱟ ᱠᱚᱣᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱤᱧ ᱫᱚ ᱵᱟᱹᱧ ᱛᱮᱭᱟᱨ ᱟᱠᱟᱫᱟ᱾ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱛᱮᱭᱟᱨ ᱟᱠᱟᱫᱟ᱾ ᱩᱱᱤᱭᱟᱜ ᱟᱫᱚᱨᱥᱚ ᱛᱮ ᱠᱟᱹᱢᱤ ᱠᱟᱹᱢᱤ ᱛᱮᱢ ᱦᱟᱲᱟᱢ ᱟᱠᱟᱱᱟ, ᱟᱫᱚ ᱚᱠᱟ ᱥᱮᱫ ᱮᱢ ᱪᱟᱞᱟᱜᱼᱟ? ᱚᱱᱟ ᱨᱮᱠᱚ ᱞᱟᱹᱭᱟ, ᱡᱟᱞ ᱠᱷᱚᱱᱮᱢ ᱯᱩᱪᱩᱡᱚᱜ ᱨᱮᱦᱚᱸ, ᱱᱚᱣᱟ ᱥᱟᱶᱛᱟ ᱡᱟᱞ ᱠᱷᱚᱱᱮᱢ ᱯᱩᱠᱷᱨᱤ ᱠᱷᱚᱱ ᱫᱚ ᱵᱟᱢ ᱯᱩᱪᱩᱡ ᱫᱟᱲᱮᱭᱟᱜᱼᱟ᱾ ᱢᱮᱱᱠᱷᱟᱱ ᱡᱟᱦᱟᱸ ᱥᱮᱫ ᱜᱮᱢ ᱪᱟᱞᱟᱜᱼᱟ, ᱥᱟᱱᱛᱟᱲ ᱥᱟᱶᱛᱟ ᱠᱷᱚᱱ ᱫᱚ ᱮᱴᱟᱜ ᱥᱮᱫ ᱫᱚ ᱵᱟᱢ ᱰᱟᱦᱟᱨ ᱫᱟᱲᱮᱭᱟᱜᱼᱟ᱾ ᱡᱟᱦᱟᱸ ᱛᱤᱱᱟᱹᱜ ᱜᱚᱢᱠᱮᱢ ᱦᱩᱭᱩᱜ ᱟᱨ ᱡᱟᱦᱟᱸ ᱛᱤᱱᱟᱹᱜ ᱢᱟᱨᱮ ᱦᱟᱯᱲᱟᱢ ᱜᱮᱢ ᱦᱩᱭᱩᱜ, ᱱᱚᱣᱟ ᱠᱚ ᱠᱟᱛᱷᱟ ᱩᱭᱦᱟᱹᱨ ᱵᱚᱱ ᱫᱤᱥᱟᱹ, ᱟᱯᱟ ᱦᱚᱯᱚᱱᱟᱜ ᱥᱟᱹᱜᱟᱹᱭ ᱫᱚᱦᱚ ᱠᱟᱛᱮ ᱢᱟᱨᱮ ᱦᱚᱲ ᱠᱚ ᱡᱟᱛᱮ ᱵᱚᱱ ᱱᱟᱭ ᱱᱟᱯᱟᱭ ᱛᱮ ᱢᱟᱹᱱ ᱵᱚᱱ ᱮᱢᱟ ᱠᱚ, ᱱᱚᱣᱟ ᱞᱟᱹᱜᱤᱫ ᱛᱩᱱᱠᱷᱤ ᱛᱚᱞᱟᱥ ᱫᱚᱦᱚᱭ ᱛᱟᱵᱚᱱ ᱯᱮ᱾ ᱢᱟ ᱮᱱᱠᱷᱟᱱ ᱫᱚᱠᱠᱷᱤᱱ ᱫᱤᱱᱟᱡᱽᱯᱩᱨ, ᱟᱯᱮ ᱱᱟᱣᱟ ᱱᱟᱣᱟ ᱥᱟᱯᱲᱟᱣ ᱛᱟᱵᱚᱱ ᱯᱮ, ᱱᱟᱣᱟ ᱱᱟᱣᱟ ᱠᱟᱹᱢᱤ ᱠᱚ ᱥᱟᱯᱲᱟᱣ ᱯᱮ᱾ ᱦᱮᱰ ᱚᱯᱷᱤᱥ ᱜᱚᱲᱚᱭ ᱛᱟᱦᱮᱱᱟ, ᱡᱚᱠᱷᱚᱱ ᱡᱟᱦᱟᱸ ᱨᱮᱜᱮ ᱯᱮ ᱢᱮᱛᱟᱭ, ᱩᱱᱜᱮ ᱪᱟᱞᱟᱜᱼᱟᱭ, ᱚᱥᱩᱵᱤᱫᱷᱟ ᱵᱟᱹᱱᱩᱜᱼᱟ᱾ ᱱᱤᱛᱚᱜ ᱫᱚ ᱢᱤᱫᱴᱮᱱ ᱥᱮᱨᱮᱧ ᱵᱚᱱ ᱟᱸᱡᱚᱢ ᱜᱚᱫ ᱞᱮᱜᱮ᱾